ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱪᱩᱲᱟᱢᱚᱱᱤ ᱢᱩᱨᱢᱩ ᱟᱨ ᱞᱚᱠᱠᱷᱤᱢᱚᱱᱤ ᱢᱩᱨᱢᱩ᱾ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱪᱩᱲᱟᱢᱚᱱᱤ ᱢᱩᱨᱢᱩ ᱟᱨ ᱞᱚᱠᱠᱷᱤᱢᱚᱱᱤ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱱᱮᱯᱟᱞ ᱫᱤᱥᱚᱢ ᱨᱮᱭᱟᱜ ᱱᱤᱛᱠᱟᱨ ᱵᱚᱨᱛᱚᱢᱟᱱ ᱥᱤᱨᱡᱟᱹᱣ ᱟᱠᱟᱱ ᱦᱩᱵᱤᱜᱚᱛ ᱱᱤᱭᱟᱹ ᱜᱟᱹᱦᱤᱨ ᱵᱷᱟᱵᱽᱱᱟᱭ ᱥᱚᱫᱚᱨ ᱟᱠᱟᱫᱼᱟ᱾ ᱥᱟᱱᱛᱤ ᱛᱷᱟᱯᱚᱱ ᱫᱤᱥᱟᱹ ᱩᱱᱤ ᱫᱚ ᱱᱮᱯᱟᱞ ᱨᱤᱱ ᱫᱤᱥᱩᱣᱟᱹ ᱠᱚᱜᱮ ᱞᱟᱦᱟ ᱦᱤᱡᱩᱜ ᱞᱟᱹᱜᱤᱫ ᱛᱮ ᱫᱮᱫᱮᱞᱟ ᱟᱠᱟᱫ ᱠᱚᱣᱟ᱾ ᱱᱮᱯᱟᱞ ᱫᱤᱥᱚᱢ ᱨᱮᱭᱟᱜ ᱨᱟᱡᱽᱟᱹᱨᱤ ᱦᱩᱵᱤᱜᱚᱛ ᱫᱚ ᱛᱮᱦᱮᱧ ᱦᱚᱸ ᱨᱟᱸᱜᱟᱣ ᱨᱮᱜᱮ ᱢᱮᱱᱟᱜᱼᱟ᱾ ᱚᱱᱟ ᱠᱷᱟᱹᱛᱤᱨ ᱛᱮ ᱮᱭᱟᱨ ᱤᱱᱰᱤᱭᱟ ᱟᱨ ᱤᱱᱰᱤᱜᱳ ᱫᱚ ᱠᱟᱴᱷᱢᱟᱱᱰᱩ ᱫᱷᱟᱹᱵᱤᱡ ᱪᱟᱞᱟᱜ ᱦᱤᱡᱩᱜ ᱡᱚᱛᱚᱢ ᱞᱮᱠᱟᱱᱟᱜ ᱩᱰᱟᱹᱱ ᱜᱟᱹᱰᱤ ᱠᱚ ᱵᱚᱱᱫᱚ ᱟᱠᱟᱫᱼᱟ᱾ ᱥᱯᱟᱭᱤᱥ ᱡᱮᱴ ᱦᱚᱸ ᱠᱟᱴᱷᱢᱟᱱᱰᱩ ᱩᱰᱟᱹᱱ ᱪᱟᱪᱟᱞᱟᱣ ᱠᱚ ᱵᱚᱱᱫᱚ ᱟᱠᱟᱫᱼᱟ᱾ ᱥᱤᱨᱡᱟᱹᱣ ᱟᱠᱟᱱ ᱚᱵᱚᱥᱛᱷᱟ ᱨᱮ ᱵᱷᱟᱨᱚᱛ ᱯᱟᱦᱴᱟ ᱠᱷᱚᱱ ᱵᱤᱫᱮᱥ ᱢᱚᱱᱛᱨᱚᱠ ᱫᱚ ᱵᱷᱟᱨᱚᱛ ᱨᱤᱱ ᱥᱟᱸᱜᱷᱟᱨᱤᱭᱟᱹ ᱠᱚ ᱛᱮᱦᱮᱧ ᱜᱟᱯᱟ ᱱᱮᱯᱟᱞ ᱛᱮ ᱫᱟᱬᱟᱱ ᱟᱞᱚ ᱠᱚ ᱪᱟᱞᱟᱜ ᱢᱟ ᱢᱮᱱᱛᱮ ᱯᱚᱨᱟᱢᱮᱥ ᱠᱚ ᱮᱢ ᱟᱠᱟᱫᱼᱟ᱾ ᱱᱮᱯᱟᱞ ᱫᱤᱥᱚᱢ ᱨᱮ ᱢᱮᱱᱟᱜ ᱠᱚ ᱵᱷᱟᱨᱚᱛᱤᱭᱟᱹ ᱠᱚᱦᱚᱸ ᱡᱚᱛᱚᱢ ᱞᱮᱠᱟᱱᱟᱜ ᱥᱚᱱᱛᱚᱨ ᱵᱟᱹᱡᱟᱹᱭ ᱫᱚᱦᱚ ᱥᱟᱶ ᱥᱟᱶᱛᱮ ᱟᱹᱰᱤ ᱛᱮᱫ ᱜᱮ ᱞᱟᱹᱠᱛᱤ ᱵᱟᱝ ᱯᱟᱲᱟᱣ ᱞᱮᱱᱠᱷᱟᱱ ᱵᱟᱦᱨᱮ ᱟᱞᱚ ᱠᱚ ᱚᱰᱚᱠᱚᱜ ᱢᱟ ᱢᱮᱱᱛᱮ ᱦᱚᱸ ᱞᱟᱹᱭ ᱟᱠᱟᱱᱟ᱾ ᱮᱞᱟᱠᱟᱨᱤ ᱥᱟᱥᱚᱱ ᱛᱟᱹᱨᱤ ᱵᱮᱜᱚᱨ ᱦᱚᱸ ᱱᱮᱯᱟᱞ ᱨᱮ ᱢᱮᱱᱟᱜ ᱵᱷᱟᱨᱚᱛᱤᱭᱚ ᱫᱩᱛᱟᱵᱟᱥ ᱨᱮᱭᱟᱜ ᱯᱚᱨᱟᱢᱮᱥ ᱠᱟᱛᱷᱟ ᱠᱚᱦᱚᱸ ᱢᱟᱱᱟᱣ ᱵᱟᱛᱟᱣ ᱞᱟᱹᱜᱤᱫ ᱞᱟᱹᱭ ᱛᱚᱨᱟ ᱟᱠᱟᱱᱟ᱾ ᱠᱮᱱᱫᱨᱤᱭᱚ ᱢᱚᱱᱛᱨᱤ ᱢᱟᱰᱮᱛ ᱫᱚ ᱵᱤᱦᱟᱨ, ᱡᱷᱟᱲᱠᱷᱚᱸᱰ, ᱯᱚᱪᱷᱤᱢ ᱵᱟᱝᱞᱟ ᱨᱮ ᱵᱷᱟᱜᱚᱞᱯᱩᱨ, ᱫᱩᱢᱠᱟ, ᱨᱟᱢᱯᱩᱨᱦᱟᱴ 177 kilometre rail line single line ᱠᱷᱚᱱ ᱰᱚᱵᱚᱞ ᱞᱟᱭᱤᱱ ᱨᱮ ᱵᱚᱱᱚᱫᱚᱞ ᱨᱮᱭᱟᱜ ᱠᱟᱹᱢᱤ ᱨᱮ ᱦᱮᱸᱥᱟᱭ ᱠᱚ ᱮᱢ ᱟᱠᱟᱫᱼᱟ᱾ ᱚᱱᱟ ᱠᱟᱹᱢᱤ ᱞᱟᱹᱜᱤᱫ ᱛᱮ 3169 ᱦᱟᱡᱟᱨ ᱠᱳᱴᱤ ᱴᱟᱠᱟ ᱠᱷᱚᱨᱚᱪ ᱥᱟᱵ ᱟᱠᱟᱱᱟ᱾ ᱛᱮᱦᱮᱧ ᱱᱟᱣᱟ ᱫᱤᱞᱞᱤ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱯᱟᱛᱟ ᱥᱮᱫ ᱛᱮ ᱦᱩᱭᱮᱱ ᱢᱚᱱᱛᱨᱤ ᱢᱟᱰᱮᱨᱟᱜ ᱫᱩᱯᱲᱩᱵ ᱨᱮ ᱚᱱᱟ ᱫᱚ ᱴᱷᱟᱲᱚ ᱜᱚᱴᱟ ᱟᱠᱟᱱᱟ᱾ ᱵᱷᱟᱨᱚᱛ ᱨᱤᱱᱤᱡ ᱱᱟᱣᱟᱱ ᱥᱚᱦᱚᱫ ᱫᱤᱥᱚᱢ ᱜᱚᱢᱠᱮ ᱫᱚᱭ ᱦᱩᱭᱩᱜ ᱠᱟᱱᱟ ᱢᱟᱱᱚᱛᱟᱱ ᱥᱤ.ᱯᱤ. ᱨᱟᱫᱷᱟᱠᱨᱤᱥᱱᱚᱱ᱾ ᱦᱚᱞᱟᱱᱚᱜ ᱦᱩᱭᱮᱱ ᱥᱚᱦᱚᱫ ᱫᱤᱥᱚᱢ ᱜᱚᱢᱠᱮ ᱦᱩᱫᱟᱹ ᱨᱮᱭᱟᱜ ᱵᱟᱪᱷᱱᱟᱣ ᱨᱮ ᱮᱱ.ᱰᱤ.ᱮ. ᱜᱩᱴ ᱨᱤᱱᱤᱡ ᱨᱟᱹᱥᱤᱭᱟᱹ ᱢᱟᱱᱚᱛᱟᱱ ᱥᱤ.ᱯᱤ. ᱨᱟᱫᱷᱟᱠᱨᱤᱥᱱᱚᱱ ᱫᱚ 152 ᱵᱷᱳᱴ ᱛᱮ ᱤᱱᱰᱤᱭᱟ ᱜᱩᱴ ᱨᱤᱱᱤᱡ ᱨᱟᱹᱥᱤᱭᱟᱹ ᱢᱟᱱᱚᱛᱟᱱ ᱵᱤ. ᱥᱩᱫᱚᱨᱥᱚᱱ ᱨᱮᱰᱰᱤ ᱵᱤᱨᱩᱫᱽ ᱨᱮ ᱡᱤᱛᱠᱟᱹᱨ ᱮᱱᱟ᱾ ᱢᱟᱱᱚᱛᱟᱱ ᱥᱤ.ᱯᱤ. ᱨᱟᱫᱷᱟᱠᱨᱤᱥᱱᱚᱱ ᱫᱚᱭ ᱦᱩᱭᱩᱜ ᱠᱟᱱᱟ ᱱᱤᱛᱠᱟᱨ ᱵᱚᱨᱛᱚᱢᱟᱱ ᱢᱚᱦᱟᱨᱟᱥᱴᱨᱚ ᱯᱚᱱᱚᱛ ᱨᱤᱱᱤᱡ ᱯᱚᱱᱚᱛ ᱜᱚᱢᱠᱮ ᱟᱨ ᱢᱟᱱᱚᱛᱟᱱ ᱵᱤ. ᱥᱩᱫᱚᱨᱥᱚᱱ ᱨᱮᱰᱰᱤ ᱫᱚᱭ ᱦᱩᱭᱩᱜ ᱠᱟᱱᱟ ᱥᱩᱯᱨᱤᱢ ᱠᱳᱨᱴ ᱨᱤᱱᱤᱡ ᱢᱟᱨᱮᱱ ᱵᱤᱪᱟᱹᱨᱤᱭᱟᱹ᱾ ᱞᱳᱠᱥᱚᱵᱷᱟ ᱟᱨ ᱨᱟᱡᱽᱡᱚᱥᱚᱵᱷᱟ ᱨᱤᱱ 781 ᱦᱚᱲ ᱮᱢ.ᱯᱤ. ᱠᱚ ᱢᱩᱫᱽᱨᱮ 767 ᱦᱚᱲ ᱮᱢ.ᱯᱤ. ᱠᱚ ᱥᱚᱦᱚᱫ ᱫᱤᱥᱚᱢ ᱜᱚᱢᱠᱮ ᱦᱩᱫᱟᱹ ᱨᱮᱭᱟᱜ ᱵᱟᱪᱷᱱᱟᱣ ᱨᱮ ᱵᱷᱳᱴ ᱠᱚ ᱮᱢ ᱟᱠᱟᱫᱼᱟ᱾ ᱚᱱᱟ ᱠᱚ ᱢᱩᱫᱽᱨᱮ 752 ᱜᱚᱴᱟᱝ ᱵᱷᱳᱴ ᱫᱚ ᱵᱳᱭᱫᱷᱚ ᱵᱷᱳᱴ ᱞᱮᱠᱟᱛᱮ ᱞᱮᱠᱷᱟᱭᱮᱱᱟ᱾ ᱢᱟᱱᱚᱛᱟᱱ ᱥᱤ.ᱯᱤ. ᱨᱟᱫᱷᱟᱠᱨᱤᱥᱱᱚᱱ ᱫᱚᱭ ᱧᱟᱢ ᱟᱠᱟᱫᱼᱟ 452 ᱵᱷᱳᱴ ᱟᱨ ᱤᱱᱰᱤᱭᱟ ᱜᱩᱴ ᱨᱤᱱᱤᱡ ᱨᱟᱹᱥᱤᱭᱟᱹ ᱢᱟᱱᱚᱛᱟᱱ ᱵᱤ. ᱥᱩᱫᱚᱨᱥᱚᱱ ᱨᱮᱰᱰᱤ ᱫᱚᱭ ᱧᱟᱢ ᱟᱠᱟᱫᱼᱟ 300 ᱜᱚᱴᱟᱝ ᱵᱷᱳᱴ᱾ ᱛᱟᱢᱤᱞᱱᱟᱲᱩ ᱯᱚᱱᱚᱛ ᱨᱮᱭᱟᱜ ᱛᱨᱤᱯᱩᱨᱟ ᱨᱮ ᱡᱟᱱᱟᱢ ᱟᱠᱟᱱ ᱢᱟᱱᱚᱛᱟᱱ ᱪᱚᱱᱫᱨᱚᱯᱩᱨᱚᱢ ᱠᱚᱱᱱᱟᱥᱟᱢᱤ ᱨᱟᱫᱷᱟᱠᱨᱤᱥᱱᱚᱱ ᱫᱚ ᱯᱟᱹᱴᱷᱩᱣᱟᱹ ᱡᱤᱭᱚᱱ ᱨᱮᱜᱮ ᱨᱟᱡᱽᱟᱹᱨᱤ ᱥᱟᱞᱟᱜ ᱮ ᱡᱚᱯᱲᱟᱣ ᱞᱮᱱᱟ᱾ ᱟᱨ.ᱮᱥ.ᱮᱥ. ᱟᱨ ᱡᱚᱱᱚᱥᱚᱝᱜᱷᱚ ᱥᱟᱞᱟᱜ ᱦᱚᱸ ᱩᱱᱤᱭᱟᱜ ᱫᱚ ᱜᱟᱹᱦᱤᱨ ᱥᱟᱹᱜᱟᱹᱭ ᱢᱮᱱᱟᱜ ᱛᱟᱭᱟ᱾ ᱢᱟᱱᱚᱛᱟᱱ ᱥᱤ.ᱯᱤ. ᱨᱟᱫᱷᱟᱠᱨᱤᱥᱱᱚᱱ ᱫᱚ ᱵᱟᱨ ᱫᱷᱟᱣ ᱮᱢ.ᱯᱤ. ᱞᱮᱠᱟ ᱛᱮᱦᱚᱸᱭ ᱡᱤᱛᱠᱟᱹᱨ ᱟᱠᱟᱱᱟ᱾ ᱢᱚᱦᱟᱨᱟᱥᱴᱨᱚ ᱯᱚᱱᱚᱛ ᱵᱮᱜᱚᱨ ᱦᱚᱸ ᱢᱟᱱᱚᱛᱟᱱ ᱥᱤ.ᱯᱤ. ᱨᱟᱫᱷᱟᱠᱨᱤᱥᱱᱚᱱ ᱫᱚ ᱛᱮᱞᱮᱝᱜᱟᱱᱟ, ᱡᱷᱟᱲᱠᱷᱚᱸᱰ ᱟᱨ ᱯᱩᱫᱩᱪᱮᱨᱤ ᱯᱚᱱᱚᱛ ᱨᱤᱱᱤᱡ ᱯᱚᱱᱚᱛ ᱜᱚᱢᱠᱮ ᱞᱮᱠᱟᱛᱮ ᱟᱺᱜᱤᱵᱷᱟᱨ ᱮ ᱥᱟᱢᱵᱲᱟᱣ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱫᱚ ᱦᱚᱲᱢᱚ ᱵᱟᱝ ᱵᱷᱟᱹᱜᱤ ᱛᱟᱭ ᱠᱷᱟᱹᱛᱤᱨ ᱛᱮ ᱦᱟᱞᱮ ᱜᱮ ᱥᱚᱦᱚᱫ ᱫᱤᱥᱚᱢ ᱜᱚᱢᱠᱮ ᱦᱩᱫᱟᱹ ᱨᱮ ᱯᱚᱫᱚᱛᱛᱮᱜ ᱟᱠᱟᱫᱟ᱾ ᱚᱱᱟ ᱛᱮᱜᱮ ᱥᱚᱦᱚᱫ ᱫᱤᱥᱚᱢ ᱜᱚᱢᱠᱮ ᱦᱩᱫᱟᱹ ᱨᱮ ᱱᱟᱣᱟ ᱠᱟᱨᱛᱮ ᱵᱷᱳᱴ ᱫᱚ ᱟᱛᱟᱝ ᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱦᱚᱞᱟᱱᱚᱜ ᱯᱩᱭᱞᱩ ᱵᱷᱳᱴ ᱮ ᱮᱢ ᱞᱮᱫ ᱛᱟᱦᱮᱸᱫ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱡᱚᱞᱯᱟᱭᱜᱩᱲᱤ ᱨᱮᱭᱟᱜ ᱮᱵᱤᱯᱤᱥᱤ ᱰᱟᱹᱦᱤ ᱨᱮ ᱩᱛᱛᱚᱨ ᱵᱚᱝᱜᱚ ᱨᱮᱭᱟᱜ ᱤᱨᱟᱹᱞ ᱜᱚᱴᱟᱝ ᱡᱤᱞᱟᱹ ᱞᱟᱹᱜᱤᱫ ᱛᱮ ᱟᱭᱢᱟ ᱥᱟᱶᱛᱟ ᱟᱹᱨᱤ ᱯᱟᱱᱛᱷᱟ ᱠᱚ ᱨᱮᱭᱟᱜ ᱮ ᱩᱰᱟᱹᱣ ᱥᱟᱹᱜᱩᱱ ᱟᱠᱟᱫᱟ᱾ ᱥᱟᱯᱲᱟᱣ ᱟᱠᱷᱲᱟ ᱠᱷᱚᱱ ᱜᱮ ᱩᱱᱤ ᱫᱚ ᱪᱟᱦᱟ ᱵᱟᱜᱟᱱ ᱨᱤᱱ ᱠᱷᱟᱹᱴᱟᱹᱞᱤ ᱠᱚ ᱵᱟᱹᱫᱽ ᱦᱟᱥᱟ ᱨᱮᱭᱟᱜ ᱯᱟᱴᱴᱟ ᱦᱚᱸᱭ ᱮᱢ ᱪᱟᱞ ᱟᱠᱟᱫ ᱠᱚᱣᱟ᱾ ᱤᱱᱟᱹ ᱵᱮᱜᱚᱨ ᱦᱚᱸ ᱩᱱᱤ ᱫᱚ ᱟᱭᱢᱟ ᱞᱮᱠᱟᱱᱟᱜ ᱥᱚᱨᱠᱟᱨᱤ ᱯᱟᱱᱛᱷᱟ ᱠᱚ ᱨᱮᱭᱟᱜ ᱥᱩᱵᱤᱫᱷᱟ ᱠᱚ ᱧᱟᱧᱟᱢᱤᱭᱟᱹ ᱠᱚᱣᱟᱜ ᱛᱤᱨᱮᱭ ᱮᱢ ᱪᱟᱞᱟᱫ ᱠᱚᱣᱟ᱾ ᱱᱚᱛᱮ ᱯᱚᱱᱚᱛ ᱜᱚᱢᱠᱮ ᱢᱟᱱᱚᱛᱟᱱ ᱥᱤᱵᱤ ᱟᱱᱚᱱᱫ ᱵᱳᱥ ᱦᱚᱸ ᱛᱮᱦᱮᱧ ᱯᱟᱱᱤ ᱴᱮᱝᱠᱤ ᱨᱮ ᱵᱷᱟᱨᱚᱛ ᱱᱮᱯᱟᱞ ᱥᱤᱢᱟᱹ ᱱᱟᱠᱷᱟ ᱮᱞᱟᱠᱟ ᱨᱮ ᱧᱮᱧᱮᱞᱮ ᱪᱟᱞᱟᱣ ᱟᱠᱟᱱᱟ᱾ ᱩᱱᱤ ᱫᱚ ᱮᱞᱟᱠᱟ ᱨᱤᱱ ᱦᱚᱲ ᱠᱚ ᱥᱟᱞᱟᱜ ᱮ ᱨᱚᱯᱚᱲ ᱟᱠᱟᱱᱟ᱾ ᱩᱪᱪᱚ ᱢᱟᱫᱽᱫᱷᱚᱢᱤᱠ ᱨᱮᱭᱟᱜ ᱛᱚᱸᱜᱮ ᱥᱮᱢᱤᱥᱴᱟᱨ ᱵᱤᱱᱤᱰ ᱨᱮ ᱚᱠᱛᱚ ᱫᱚ ᱵᱟᱲᱦᱟᱣ ᱵᱟᱝ ᱜᱟᱱᱚᱜᱼᱟ ᱢᱮᱱᱛᱮ ᱩᱪᱪᱚ ᱢᱟᱫᱽᱫᱷᱚᱢᱤᱠ ᱥᱤᱠᱠᱷᱟ ᱥᱚᱝᱥᱚᱫ ᱯᱟᱦᱴᱟ ᱠᱷᱚᱱ ᱵᱟᱲᱟᱭ ᱦᱚᱪᱚ ᱦᱩᱭ ᱟᱠᱟᱱᱟ᱾ ᱢᱟᱦᱟᱫᱮᱨ ᱚᱛᱮ ᱢᱟᱦᱟ ᱦᱤᱞᱳᱜ ᱠᱷᱚᱱ ᱩᱪᱪᱚ ᱢᱟᱫᱽᱫᱷᱚᱢᱤᱠ ᱨᱮᱭᱟᱜ ᱯᱩᱭᱞᱩ ᱥᱮᱢᱤᱥᱴᱟᱨ ᱵᱤᱱᱤᱰ ᱮᱛᱚᱦᱚᱵ ᱟᱠᱟᱱᱟ᱾ ᱮᱢᱥᱤᱠᱤᱭᱩ ᱛᱷᱚᱠ ᱨᱮᱭᱟᱜ ᱳᱮᱢᱟᱨ ᱥᱤᱴ ᱵᱤᱰᱟᱹᱣ ᱨᱮ ᱚᱠᱛᱚ ᱮᱢ ᱦᱩᱭ ᱟᱠᱟᱱᱟ 1 ᱜᱷᱚᱱᱴᱟ 15 ᱢᱤᱱᱤᱴ᱾ ᱩᱱᱟᱹᱜ ᱠᱚᱢ ᱚᱠᱛᱚ ᱨᱮ ᱵᱤᱱᱤᱰ ᱮᱢ ᱵᱟᱝ ᱥᱚᱢᱵᱷᱚᱵᱟ ᱢᱮᱱᱛᱮ ᱛᱤᱱᱤᱱ ᱜᱟᱱ ᱜᱟᱨᱡᱮᱱ ᱟᱨ ᱯᱟᱹᱴᱷᱩᱣᱟᱹ ᱠᱚᱠᱚ ᱞᱟᱹᱞᱤᱥ ᱞᱮᱫ ᱛᱟᱦᱮᱸᱫ᱾ ᱯᱩᱭᱞᱩ ᱢᱟᱦᱟ ᱦᱤᱞᱳᱜ ᱜᱮ ᱩᱪᱪᱚ ᱢᱟᱫᱽᱫᱷᱚᱢᱤᱠ ᱥᱤᱠᱠᱷᱟ ᱥᱚᱝᱥᱚᱫ ᱨᱤᱱᱤᱡ ᱥᱚᱵᱷᱟᱯᱚᱛᱤ ᱢᱟᱱᱚᱛᱟᱱ ᱪᱤᱨᱚᱧᱡᱤᱵᱽ ᱵᱷᱚᱴᱴᱟᱪᱟᱨᱡᱚ ᱫᱚ ᱵᱤᱱᱤᱰ ᱟᱛᱟᱝ ᱠᱮᱱᱫᱨᱚ ᱨᱮᱭ ᱪᱟᱞᱟᱣ ᱞᱮᱱᱟ᱾ ᱩᱱᱤ ᱦᱚᱸ ᱚᱱᱟ ᱚᱥᱩᱵᱤᱫᱷᱟ ᱠᱟᱛᱷᱟ ᱠᱚᱠᱚ ᱟᱸᱡᱚᱢ ᱟᱠᱟᱣᱫᱮᱭᱟ᱾ ᱛᱚᱵᱮ ᱱᱮ ᱢᱩᱫᱽ ᱨᱮᱜᱮ ᱵᱟᱨᱭᱟ ᱵᱤᱱᱤᱰ ᱦᱩᱭ ᱟᱠᱟᱱ ᱠᱷᱟᱹᱛᱤᱨ ᱟᱫᱚ ᱚᱠᱛᱚ ᱵᱟᱲᱦᱟᱣ ᱵᱟᱝ ᱜᱟᱱᱚᱜᱼᱟ ᱢᱮᱱᱛᱮ ᱥᱚᱝᱥᱚᱫ ᱯᱟᱦᱴᱟ ᱠᱷᱚᱱ ᱯᱩᱥᱴᱟᱹᱣ ᱥᱟᱺᱦᱤᱡ ᱞᱟᱹᱭ ᱟᱠᱟᱱᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱵᱷᱳᱴᱟᱨ ᱞᱤᱥᱴ ᱥᱩᱫᱷᱨᱟᱹᱣ ᱠᱟᱹᱢᱤ ᱮᱥᱟᱭᱟᱨ ᱨᱮ ᱨᱮᱥᱚᱱ ᱠᱟᱨᱰ ᱟᱨ ᱥᱟᱥᱛᱷᱚ ᱥᱟᱛᱷᱤ ᱠᱟᱨᱰ ᱥᱮᱞᱮᱫ ᱜᱟᱱᱚᱜ ᱨᱮᱭᱟᱜ ᱠᱟᱛᱷᱟᱭ ᱯᱨᱚᱥᱛᱟᱵ ᱟᱠᱟᱫᱼᱟ᱾ ᱱᱮ ᱢᱩᱫᱽ ᱨᱮᱜᱮ ᱚᱱᱟ ᱯᱨᱚᱥᱛᱟᱵ ᱫᱚ ᱯᱚᱱᱚᱛ ᱨᱮᱭᱟᱜ ᱢᱩᱠᱷᱤᱭᱟᱹ ᱵᱟᱪᱷᱚᱱ ᱚᱯᱷᱤᱥᱟᱨᱟᱜ ᱰᱤᱯᱟᱨᱴ ᱯᱟᱦᱴᱟ ᱠᱷᱚᱱ ᱵᱟᱪᱷᱚᱱ ᱠᱚᱢᱤᱥᱚᱱ ᱴᱷᱮᱱ ᱵᱷᱮᱡᱟ ᱦᱩᱭ ᱟᱠᱟᱱᱟ᱾ ᱯᱚᱱᱚᱛ ᱨᱤᱱ ᱡᱤᱞᱟᱹ ᱥᱟᱥᱚᱱᱤᱭᱟᱹ ᱠᱚᱣᱟᱜ ᱯᱚᱨᱟᱢᱮᱥ ᱚᱱᱩᱥᱟᱨ ᱜᱮ ᱚᱱᱟ ᱫᱚ ᱴᱷᱟᱲᱚ ᱜᱚᱴᱟ ᱟᱠᱟᱱᱟ᱾ ᱦᱚᱞᱟᱱᱚᱜ ᱥᱤᱸᱜᱟᱹᱲ ᱚᱠᱛᱮ ᱯᱚᱱᱚᱛ ᱨᱤᱱᱤᱡ ᱥᱤᱤᱳ ᱢᱟᱱᱚᱛᱟᱱ ᱢᱚᱱᱳᱡᱽ ᱟᱜᱚᱨᱣᱟᱞ ᱫᱚ ᱫᱤᱞᱞᱤ ᱨᱮ ᱥᱟᱯᱲᱟᱣ ᱟᱠᱟᱱ ᱵᱟᱪᱷᱚᱱ ᱠᱚᱢᱤᱥᱚᱱᱟᱜ ᱫᱩᱯᱲᱩᱵ ᱢᱟᱲᱟᱝ ᱚᱱᱟ ᱯᱨᱚᱥᱛᱟᱵ ᱨᱮᱭᱟᱜ ᱢᱤᱫᱴᱟᱝ ᱠᱷᱚᱥᱲᱟ ᱨᱤᱯᱳᱨᱴ ᱠᱚᱢᱤᱥᱚᱱ ᱴᱷᱮᱱᱮ ᱵᱷᱮᱡᱟ ᱟᱠᱟᱫᱼᱟ᱾ ᱛᱮᱦᱮᱧ ᱫᱚ ᱵᱤᱯᱞᱚᱵᱤ ᱡᱚᱛᱤᱱᱫᱨᱚ ᱱᱟᱛᱷ ᱢᱩᱠᱷᱳᱯᱟᱫᱽᱫᱷᱟᱭᱟᱜ 111 ᱟᱱᱟᱜ ᱡᱤᱣᱤ ᱟᱞᱟᱭ ᱢᱟᱦᱟ ᱠᱟᱱᱟ᱾ ᱵᱷᱟᱨᱚᱛ ᱫᱤᱥᱚᱢ ᱨᱮᱭᱟᱜ ᱯᱷᱩᱨᱜᱟᱹᱞ ᱞᱟᱹᱲᱦᱟᱹᱭ ᱨᱮ ᱩᱱᱤ ᱫᱚ ᱵᱟଘᱟ ᱡᱚᱛᱤᱱ ᱧᱩᱛᱩᱢ ᱛᱮᱜᱮ ᱩᱯᱨᱩᱢ ᱞᱮᱱᱟ᱾ ᱤᱝᱨᱮᱡᱽ ᱥᱟᱥᱚᱱ ᱵᱤᱨᱩᱫᱽ ᱨᱮ ᱵᱟଘᱟ ᱡᱚᱛᱤᱱ ᱫᱚ ᱦᱟᱹᱛᱤᱭᱟᱹᱨᱟᱱ ᱞᱟᱲᱟᱣᱱᱟ ᱨᱮᱭ ᱥᱮᱞᱮᱫ ᱞᱮᱱᱟ᱾ ᱵᱟଘᱟ ᱡᱚᱛᱤᱱ ᱫᱚ ᱩᱱ ᱚᱠᱛᱮ ᱵᱟᱝᱞᱟ ᱨᱮᱭᱟᱜ ᱵᱤᱯᱞᱚᱵᱤ ᱥᱚᱝᱜᱚᱴᱷᱚᱱ ᱡᱩᱜᱟᱱᱛᱚᱨ ᱫᱚᱞ ᱨᱤᱱᱤᱡ ᱞᱤᱰᱟᱨ ᱮ ᱛᱟᱦᱮᱸ ᱠᱟᱱᱟ᱾ ᱵᱟᱜᱷᱟ ᱡᱚᱛᱤᱱ ᱫᱚ ᱥᱨᱤ ᱚᱨᱚᱵᱤᱱᱫᱚᱣᱟᱜ ᱪᱷᱟᱛᱟ ᱞᱟᱛᱟᱨ ᱨᱮ ᱛᱟᱦᱮᱸ ᱠᱟᱛᱮ ᱤᱝᱨᱮᱡᱽ ᱠᱚ ᱵᱤᱨᱩᱫᱽ ᱨᱮ ᱞᱟᱹᱲᱦᱟᱹᱭ ᱟᱠᱟᱫᱼᱟ᱾ ᱦᱟᱹᱛᱤᱭᱟᱹᱨᱟᱱ ᱞᱟᱹᱲᱦᱟᱹᱭ ᱚᱠᱛᱮ ᱵᱟᱜᱷᱟ ᱡᱚᱛᱤᱱ ᱫᱚ ᱩᱲᱤᱥᱥᱟ ᱯᱚᱱᱚᱛ ᱨᱮᱭᱟᱜ ᱵᱟᱞᱮᱥᱣᱚᱨ ᱨᱮ ᱤᱝᱨᱮᱡᱽ ᱠᱚᱣᱟᱜ ᱥᱮᱸᱜᱮᱞ ᱴᱩᱴᱤ ᱛᱮᱭ ᱜᱷᱟᱹᱞ ᱞᱮᱱᱟ᱾ ᱚᱸᱰᱮᱱᱟᱜ ᱦᱟᱥᱯᱟᱛᱟᱞ ᱨᱮᱜᱮ ᱩᱱᱤᱭᱟᱜ ᱡᱤᱣᱤ ᱵᱟᱹᱛᱤ ᱫᱚ ᱤᱬᱤᱡ ᱞᱮᱱ ᱛᱟᱭᱟ᱾ ᱛᱮᱦᱮᱧ ᱠᱷᱚᱱ 110 ᱥᱮᱨᱢᱟ ᱢᱟᱲᱟᱝ ᱩᱰᱤᱥᱟ ᱯᱚᱱᱚᱛ ᱵᱟᱞᱮᱥᱚᱨ ᱨᱮᱭᱟᱜ ᱪᱚᱥᱟ ᱠᱷᱚᱸᱰ ᱨᱮ ᱫᱤᱥᱚᱢ ᱨᱮᱭᱟᱜ ᱯᱷᱩᱱᱩᱨᱜᱟᱹᱞ ᱞᱟᱹᱲᱦᱟᱹᱭ ᱨᱮ ᱢᱤᱫ ᱧᱩᱢᱟᱱᱟᱜ ᱱᱟᱜᱟᱢ ᱠᱚ ᱚᱞ ᱟᱠᱟᱫᱼᱟ ᱵᱟᱝᱞᱟ ᱨᱤᱱᱤᱡ ᱵᱤᱯᱞᱚᱵᱤ ᱵᱟᱜᱟ ᱡᱚᱛᱤᱱ ᱟᱨ ᱟᱡ ᱨᱤᱱ ᱯᱩᱱ ᱦᱚᱲ ᱵᱤᱯᱞᱚᱵᱤ ᱜᱟᱛᱮ ᱠᱚ᱾ ᱛᱮᱦᱮᱧ ᱫᱚ ᱩᱱᱠᱩ ᱢᱚᱬᱮ ᱦᱚᱲ ᱵᱤᱨ ᱵᱟᱱᱴᱟ ᱠᱚᱜᱮ ᱢᱟᱹᱱ ᱥᱟᱞᱟᱜ ᱠᱚ ᱩᱱᱩᱭᱦᱟᱹᱨᱮᱫ ᱠᱚᱣᱟ᱾ ᱠᱚᱲᱟ ᱦᱚᱯᱚᱱ ᱠᱚᱣᱟᱜ 20 ᱳᱵᱷᱟᱨ ᱨᱮᱭᱟᱜ ᱮᱥᱤᱭᱟ ᱠᱟᱯ ᱠᱨᱤᱠᱮᱴ ᱨᱮ ᱛᱮᱦᱮᱧ ᱫᱚ ᱵᱷᱟᱨᱚᱛ ᱟᱨ ᱥᱚᱝᱡᱩᱠᱛᱚ ᱟᱨᱚᱵ ᱟᱢᱤᱨᱥᱟᱦᱤ ᱠᱤᱱ ᱥᱟᱢᱟᱝ ᱫᱟᱯᱨᱟᱢᱚᱜᱼᱟ᱾ ᱫᱩᱵᱟᱭ ᱫᱮᱥ ᱫᱤᱥᱚᱢ ᱠᱨᱤᱠᱮᱴ ᱥᱴᱮᱰᱤᱭᱟᱢ ᱨᱮ ᱠᱷᱮᱞᱳᱰ ᱫᱚ ᱮᱛᱚᱦᱚᱵᱚᱜᱼᱟ ᱵᱷᱟᱨᱚᱛᱟᱜ ᱚᱠᱛᱚ ᱚᱱᱩᱥᱟᱨ ᱧᱤᱫᱟᱹ 8 ᱴᱟᱲᱟᱝ ᱚᱠᱛᱮ᱾ ᱦᱚᱞᱟᱱᱚᱜ ᱦᱩᱭᱮᱱ ᱩᱰᱟᱹᱣ ᱠᱷᱮᱞᱳᱰ ᱨᱮ ᱟᱯᱷᱜᱟᱱᱤᱥᱛᱟᱱ ᱫᱚ 94 ᱨᱟᱱ ᱛᱮ ᱦᱚᱝᱠᱚᱝ ᱪᱟᱭᱱᱟ ᱵᱤᱨᱩᱫᱽ ᱨᱮᱠᱚ ᱡᱤᱛᱠᱟᱹᱨ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱞᱚᱠᱠᱷᱤᱨᱟᱢ ᱢᱩᱨᱢᱩᱣᱟᱜ ᱞᱟᱜᱽᱲᱮ ᱥᱮᱨᱮᱧ᱾ ᱦᱚᱦᱚ ᱠᱮᱭᱟᱢ ᱱᱟᱢᱟᱞ ᱡᱟᱢᱟᱞ, ᱠᱟᱛᱷᱟ ᱵᱟᱹᱵᱩ ᱟᱸᱡᱚᱢ ᱢᱮ᱾ ᱦᱚᱦᱚ ᱠᱮᱭᱟᱢ ᱱᱟᱢᱟᱞ ᱡᱟᱢᱟᱞ, ᱢᱟᱱᱟ ᱠᱟᱛᱷᱟ ᱟᱸᱡᱚᱢ ᱢᱮ᱾ ᱥᱩᱠᱮᱢ ᱡᱚᱢᱟ ᱦᱟᱯᱮᱱ ᱵᱤᱫᱟᱹᱞ ᱚᱞᱚᱜ ᱥᱮᱱᱚᱜ ᱢᱮ᱾ ᱵᱟᱹᱵᱩ ᱥᱩᱠᱮᱢ ᱡᱚᱢᱟ ᱦᱟᱯᱮᱱ ᱵᱤᱫᱟᱹᱞ ᱚᱞᱚᱜ ᱥᱮᱱᱚᱜ ᱢᱮ᱾ ᱧᱩᱭᱟᱢ ᱱᱤᱥᱟᱹ ᱟᱫᱟᱢ ᱫᱤᱥᱟᱹ, ᱡᱚᱛᱚ ᱜᱮᱠᱚ ᱵᱮᱡᱟᱨᱟᱢ᱾ ᱧᱩᱭᱟᱢ ᱱᱤᱥᱟᱹ ᱟᱫᱟᱢ ᱫᱤᱥᱟᱹ, ᱡᱚᱛᱚ ᱜᱮᱠᱚ ᱵᱮᱡᱟᱨᱟᱢ᱾ ᱟᱫᱷᱟ ᱨᱮᱜᱮ ᱦᱚᱲᱢᱚ ᱱᱚᱣᱟ ᱟᱡᱟᱨ ᱵᱮᱢᱟᱨᱟᱢ᱾ ᱵᱟᱹᱵᱩ ᱟᱫᱷᱟ ᱨᱮᱜᱮ ᱦᱚᱲᱢᱚ ᱱᱚᱣᱟ ᱟᱡᱟᱨ ᱵᱮᱢᱟᱨᱟᱢ᱾ ᱦᱚᱦᱚ ᱠᱮᱭᱟᱢ ᱱᱟᱢᱟᱞ ᱡᱟᱢᱟᱞ ᱢᱟᱱᱟ ᱠᱟᱛᱷᱟ ᱟᱸᱡᱚᱢ ᱢᱮ᱾ ᱦᱚᱦᱚ ᱠᱮᱭᱟᱢ ᱱᱟᱢᱟᱞ ᱡᱟᱢᱟᱞ ᱢᱟᱱᱟ ᱠᱟᱛᱷᱟ ᱟᱸᱡᱚᱢ ᱢᱮ᱾ ᱥᱩᱠᱮᱢ ᱡᱚᱢᱟ ᱦᱟᱯᱮᱱ ᱵᱤᱫᱟᱹᱞ ᱞᱚᱞᱚ ᱥᱮᱱᱚᱜ ᱢᱮ᱾ ᱵᱟᱹᱵᱩ ᱥᱩᱠᱮᱢ ᱡᱚᱢᱟ ᱦᱟᱯᱮᱱ ᱵᱤᱫᱟᱹᱞ ᱞᱚᱞᱚ ᱥᱮᱱᱚᱜ ᱢᱮ᱾ ᱧᱩᱭᱟᱢ ᱱᱤᱥᱟᱹ ᱟᱫᱟᱢ ᱫᱤᱥᱟᱹ ᱡᱚᱛᱚ ᱜᱮᱠᱚ ᱵᱮᱡᱟᱨᱟᱢ᱾ ᱧᱩᱭᱟᱢ ᱱᱤᱥᱟᱹ ᱟᱫᱟᱢ ᱫᱤᱥᱟᱹ ᱡᱚᱛᱚ ᱜᱮᱠᱚ ᱵᱮᱡᱟᱨᱟᱢ᱾ ᱟᱫᱷᱟ ᱨᱮᱜᱮ ᱦᱚᱲᱢᱚ ᱱᱚᱣᱟ ᱟᱡᱟᱨ ᱵᱮᱢᱟᱨᱟᱢ᱾ ᱵᱟᱹᱵᱩ ᱟᱫᱷᱟ ᱨᱮᱜᱮ ᱦᱚᱲᱢᱚ ᱱᱚᱣᱟ ᱟᱡᱟᱨ ᱵᱮᱢᱟᱨᱟᱢ᱾ ᱞᱟᱜᱽᱲᱮ ᱥᱮᱨᱮᱧ ᱯᱮ ᱟᱸᱡᱚᱢ ᱠᱮᱫᱟ, ᱥᱮᱨᱮᱧ ᱠᱮᱫᱟᱭ ᱞᱚᱠᱠᱷᱤᱨᱟᱢ ᱢᱩᱨᱢᱩ᱾ মাননীয় মুখ্যমন্ত্রী মমতা বন্দ্যোপাধ্যায়ের অনুপ্রেরণায় পশ্চিমবঙ্গ সরকার নিয়ে এসেছে আমাদের পাড়া আমাদের সমাধান কর্মসূচি, যার জন্য বুথ প্রতি বরাদ্দ 10 লক্ষ টাকা। এক মাসেরও কম সময়ে 1 কোটিরও বেশি মানুষের স্বতঃস্ফূর্ত অংশগ্রহণে সাফল্য অর্জন করেছে এই কর্মসূচি। আমাদের সমাধান। 10 লক্ষ টাকা পাবে প্রতি বুথ এবার। মাননীয় মুখ্যমন্ত্রী মমতা বন্দ্যোপাধ্যায়ের অনুপ্রেরণায় পশ্চিমবঙ্গ সরকার নিয়ে এসেছে আমাদের পাড়া আমাদের সমাধান কর্মসূচি, যার জন্য বুথ প্রতি বরাদ্দ 10 লক্ষ টাকা। এক মাসেরও কম সময়ে 1 কোটিরও বেশি মানুষের স্বতঃস্ফূর্ত অংশগ্রহণে সাফল্য অর্জন করেছে এই কর্মসূচি। হবে মুশকিল আসান, আমাদের পাড়া আমাদের সমাধান। ᱱᱤᱛᱚᱜ ᱫᱚ ᱟᱸᱡᱚᱢ ᱛᱟᱵᱚᱱ ᱯᱮ ᱰᱤᱡᱤᱴᱟᱞ ᱤᱱᱰᱤᱭᱟ ᱢᱤᱥᱚᱱ ᱵᱟᱵᱚᱫ ᱛᱮ ᱛᱷᱩᱛᱤ, ᱛᱷᱩᱛᱤᱭᱮᱫᱟᱭ ᱜᱩᱨᱩᱯᱚᱫᱚ ᱥᱚᱨᱮᱱ᱾ Digital India mission. ᱧᱮᱞ ᱧᱮᱞᱛᱮ ᱫᱤᱱ ᱯᱟᱨᱚᱢ ᱪᱟᱞᱟᱜ ᱠᱟᱱᱟ, ᱥᱮᱨᱢᱟ ᱯᱟᱨᱚᱢ ᱪᱟᱞᱟᱜ ᱠᱟᱱᱟ, ᱥᱟᱶᱛᱮ ᱡᱩᱜᱽ ᱵᱚᱫᱚᱞᱚᱜ ᱠᱟᱱᱟ, ᱥᱟᱱᱟᱢ ᱠᱤᱪᱷᱩ ᱨᱮᱱᱟᱜ ᱜᱮ ᱵᱚᱫᱚᱞ ᱪᱟᱞᱟᱜ ᱠᱟᱱᱟ᱾ ᱱᱚᱣᱟ ᱵᱚᱫᱚᱞᱚᱜ ᱡᱩᱜᱽ ᱥᱟᱶᱛᱮ ᱫᱷᱟᱹᱨᱛᱤ ᱨᱮ ᱯᱟᱹᱣᱲᱤ ᱢᱤᱞᱟᱹᱣ ᱠᱟᱛᱮ ᱥᱟᱱᱟᱢ ᱠᱚᱜᱮ ᱞᱟᱦᱟ ᱪᱟᱞᱟᱜ ᱦᱩᱭᱩᱜ ᱛᱟᱵᱚᱱᱟ᱾ ᱱᱚᱣᱟ ᱫᱷᱟᱹᱨᱛᱤ ᱨᱮ ᱢᱮᱱᱟᱜ ᱫᱤᱥᱚᱢ ᱠᱚ ᱥᱟᱶ ᱛᱟᱞ ᱢᱤᱞᱟᱹᱣ ᱠᱟᱛᱮᱫ ᱥᱮ ᱩᱱᱠᱩ ᱥᱟᱶᱛᱮ ᱥᱟᱱᱟᱢᱟᱜ ᱨᱮ ᱦᱮᱯᱨᱟᱣ ᱠᱟᱛᱮ ᱞᱟᱦᱟ ᱪᱟᱞᱟᱜ ᱦᱩᱭᱩᱜ ᱛᱟᱵᱚᱱᱟ᱾ ᱱᱚᱣᱟ ᱠᱚ ᱩᱭᱦᱟᱹᱨ ᱠᱟᱛᱮ ᱜᱮ ᱟᱵᱚ ᱫᱤᱥᱚᱢ ᱨᱤᱱᱤᱡ ᱥᱤᱨᱟᱹ ᱢᱚᱱᱛᱨᱤ ᱱᱚᱨᱮᱱᱫᱨᱚ ᱢᱳᱫᱤᱡᱤ 2015 ᱥᱟᱞ ᱨᱮᱭᱟᱜ 1 ᱡᱩᱞᱟᱭ ᱦᱤᱞᱳᱜ ᱰᱤᱡᱤᱴᱟᱞ ᱤᱱᱰᱤᱭᱟ ᱢᱤᱥᱚᱱ ᱪᱮᱛᱟᱱ ᱤᱞᱮᱠᱴᱨᱚᱱᱤᱠᱥ ᱮ ᱡᱷᱤᱡ ᱥᱟᱹᱜᱩᱱ ᱠᱮᱜᱼᱟ᱾ ᱠᱩᱠᱞᱤ ᱦᱤᱡᱩᱜᱼᱟ, ᱰᱤᱡᱤᱴᱟᱞ ᱤᱱᱰᱤᱭᱟ ᱢᱤᱥᱚᱱ ᱫᱚ ᱪᱮᱫ ᱠᱟᱱᱟ? ᱛᱮᱞᱟ ᱞᱮᱠᱟᱛᱮ ᱞᱟᱹᱭᱚᱜᱚᱜᱼᱟ, ᱩᱛᱱᱟᱹᱣ ᱚᱱᱞᱟᱭᱤᱱ ᱛᱟᱞᱟᱛᱮ ᱵᱷᱟᱨᱚᱛ ᱫᱤᱥᱚᱢ ᱨᱮᱱ ᱱᱟᱜᱟᱨᱤᱭᱟᱹ ᱠᱚ ᱤᱞᱮᱠᱴᱨᱚᱱᱤᱠᱥ ᱯᱚᱨᱤᱥᱮᱵᱟ ᱠᱚ ᱟᱸᱜᱚᱪ ᱟᱠᱚ᱾ ᱚᱱᱟ ᱠᱷᱟᱹᱛᱤᱨ ᱵᱷᱟᱨᱚᱛ ᱥᱚᱨᱠᱟᱨᱟᱜ ᱟᱹᱭᱩᱨ ᱛᱮ ᱰᱤᱡᱤᱴᱟᱞ ᱤᱱᱰᱤᱭᱟ ᱪᱟᱹᱞᱩ ᱞᱟᱹᱜᱤᱫ ᱯᱨᱚᱪᱟᱨ ᱚᱵᱷᱤᱡᱟᱱ ᱥᱮ ᱯᱟᱥᱱᱟᱣ ᱠᱟᱹᱢᱤ ᱦᱚᱨᱟ᱾ ᱵᱷᱮᱫ ᱠᱟᱛᱷᱟ ᱫᱚ ᱦᱩᱭᱩᱜ ᱠᱟᱱᱟ ᱠᱷᱮᱢᱚᱛᱟ ᱨᱮᱭᱟᱜ ᱠᱷᱮᱢᱚᱛᱟ᱾ ᱰᱤᱡᱤᱴᱟᱞ ᱤᱱᱰᱤᱭᱟ ᱫᱚ ᱵᱷᱟᱨᱚᱛ net, Make in India, Start Up India, Stand Up India, Bharat Mala, Sagar Mala, Amrit Sagar, Bharat mission, ᱥᱤᱞᱯᱚ ᱠᱚᱨᱤᱰᱚᱨ, ᱟᱛᱢᱚᱱᱤᱨᱵᱷᱚᱨ ᱮᱢᱟᱱ ᱞᱮᱠᱟᱱ ᱵᱷᱟᱨᱚᱛ ᱥᱚᱨᱠᱟᱨᱟᱜ ᱮᱴᱟᱜ ᱮᱴᱟᱜ ᱢᱤᱥᱚᱱ ᱦᱚᱸ ᱵᱮᱣᱦᱟᱨ ᱟᱨ ᱥᱟᱭ ᱛᱟᱞᱟᱛᱮ ᱟᱹᱛᱩ ᱚᱲᱟᱜ ᱮᱞᱟᱠᱟ ᱠᱚᱨᱮ ᱨᱮᱱᱟᱜ ᱱᱮᱴᱣᱟᱨᱠ ᱥᱟᱶ ᱡᱚᱯᱲᱟᱣ ᱨᱮᱭᱟᱜ ᱯᱚᱨᱤᱠᱚᱞᱯᱚᱱᱟ ᱢᱮᱱᱟᱜᱼᱟ᱾ ᱱᱚᱣᱟ ᱫᱚ ᱯᱮᱭᱟ ᱢᱩᱲᱩᱫ ᱩᱯᱟᱫᱟᱱ ᱛᱮ ᱛᱮᱭᱟᱨ ᱟᱠᱟᱱᱟ᱾ ᱢᱤᱫ ᱫᱚ ᱱᱤᱨᱟᱯᱚᱫ ᱞᱮᱠᱟᱛᱮ ᱵᱷᱟᱨᱚᱛ ᱥᱚᱨᱠᱟᱨᱟᱜ ᱵᱚᱴᱱᱮᱴ ᱥᱟᱯᱷᱟᱭ ᱛᱟᱞᱢᱟ ᱪᱟᱹᱞᱩᱭ ᱞᱟᱹᱜᱤᱫ ᱮ ᱯᱚᱨᱤᱠᱚᱞᱯᱚᱱᱟ ᱟᱠᱟᱫᱟ᱾ ᱱᱮᱥᱱᱟᱞ ᱤ-ᱜᱚᱵᱷᱚᱨᱱᱮᱱᱥ᱾ ᱱᱚᱣᱟ ᱯᱞᱮᱱ ᱨᱮᱭᱟᱜ ᱡᱚᱥ ᱫᱚ ᱦᱩᱭᱩᱜ ᱠᱟᱱᱟ ᱥᱟᱱᱟᱢ ᱞᱮᱠᱟᱱ ᱯᱚᱨᱤᱥᱮᱵᱟ ᱠᱚ ᱚᱱᱞᱟᱭᱤᱱ ᱨᱮ ᱟᱹᱜᱩᱭ᱾ mygov.in᱾ ᱱᱚᱣᱟ ᱫᱚ ᱦᱩᱭᱩᱜ ᱠᱟᱱᱟ ᱱᱤᱛᱤ ᱟᱨ ᱥᱟᱥᱚᱱ ᱵᱤᱥᱚᱭ ᱨᱮ ᱤᱱᱯᱩᱴ ᱫᱷᱟᱨᱚᱱᱟ ᱦᱟᱹᱴᱤᱧ ᱨᱮᱭᱟᱜ ᱢᱤᱫ ᱯᱞᱟᱴᱯᱷᱚᱨᱢ᱾ ᱱᱚᱣᱟ ᱫᱚ ᱜᱟᱯᱟᱞᱢᱟᱨᱟᱣ ᱟᱨ ᱯᱟᱥᱱᱟᱣ ᱦᱚᱨᱟ ᱵᱟᱨᱮᱛᱮ ᱱᱟᱜᱟᱨᱤᱭᱟᱹ ᱠᱚᱣᱟᱜ ᱢᱤᱫ ᱯᱞᱟᱴᱯᱷᱚᱨᱢ ᱠᱟᱱᱟ᱾ ᱩᱢᱟᱝ ᱢᱮᱱᱫᱚ Unified Mobile Application for New Age Governance᱾ ᱱᱚᱣᱟ ᱫᱚ ᱵᱷᱟᱨᱚᱛ ᱥᱚᱨᱠᱟᱨᱟᱜ ᱢᱤᱫ ᱛᱟᱢᱟᱢ ᱢᱤᱢᱤᱫ ᱥᱟᱢᱴᱟᱣ multi platform, multi language, multi service freeware mobile app ᱠᱟᱱᱟ, ᱡᱟᱦᱟᱸ ᱨᱮ 1200 ᱪᱮᱛᱟᱱ ᱛᱟᱞᱢᱟ ᱟᱨ ᱯᱚᱱᱚᱛ ᱥᱚᱨᱠᱟᱨᱟᱜ ᱟᱭᱢᱟ ᱯᱚᱨᱤᱥᱮᱵᱟ ᱠᱚ ᱮᱯᱮᱠᱥ ᱜᱟᱱᱚᱜᱼᱟ᱾ ᱮᱱᱰᱨᱚᱭᱮᱰ, iOS, Windows, USSD device ᱨᱮ ᱵᱷᱟᱨᱚᱛ ᱨᱮᱭᱟᱜ ᱯᱟᱹᱨᱥᱤ, ᱟᱫᱷᱟᱨ, ᱰᱤᱡᱤᱞᱚᱠᱟᱨ, ᱵᱷᱟᱨᱚᱛ ᱵᱤᱞ ᱯᱮᱢᱮᱱᱴ ᱥᱤᱥᱴᱮᱢ ᱞᱮᱠᱟᱱ ᱯᱚᱨᱤᱥᱮᱵᱟ ᱠᱚ᱾ ᱱᱚᱝᱠᱟ ᱜᱮ PAN, EPFO, PMKVY, AITCE, tax, CBSE, ᱥᱮᱪᱮᱫ, ᱱᱩᱠᱨᱤ, ᱵᱟᱹᱱᱤᱡᱽ ᱵᱮᱯᱟᱨ, ᱪᱟᱥ ᱟᱵᱟᱫ, ᱦᱚᱲᱢᱚ ᱥᱟᱶᱦᱟᱨ, ᱥᱟᱸᱜᱟᱨ, rail ticket booking, passport, private company ᱠᱚ ᱮᱦᱚᱵ ᱠᱟᱛᱮ ᱮᱴᱟᱜ ᱮᱴᱟᱜ ᱯᱚᱨᱤᱥᱮᱵᱟ ᱠᱚ ᱮᱢᱟ ᱠᱚ᱾ ᱤ-ᱥᱟᱭᱤᱱ ᱯᱷᱨᱮᱢᱣᱟᱨᱠ, ᱱᱚᱣᱟ ᱫᱚ ᱱᱟᱜᱟᱨᱤᱭᱟᱹ ᱠᱚᱣᱟᱜ ᱟᱫᱷᱟᱨ ᱯᱨᱚᱢᱟᱱᱤᱠᱚᱨᱚᱱ ᱞᱮᱠᱟᱛᱮ ᱚᱱᱞᱟᱭᱤᱱ ᱛᱮ ᱢᱤᱫᱴᱟᱝ ᱱᱚᱛᱷᱤ ᱨᱮ ᱥᱳᱭ᱾ ᱥᱚᱪᱪᱷᱚ ᱵᱷᱟᱨᱚᱛ ᱢᱤᱥᱚᱱ ᱢᱳᱵᱟᱭᱤᱞ ᱮᱯ ᱫᱚ ᱦᱚᱲᱟᱜ ᱟᱨ ᱥᱚᱨᱠᱟᱨᱤ ᱜᱟᱶᱛᱟ ᱠᱚ ᱥᱚᱪᱪᱷᱚ ᱵᱷᱟᱨᱚᱛ ᱢᱤᱥᱚᱱ ᱨᱮᱭᱟᱜ ᱡᱚᱥ ᱟᱣᱫᱟᱨ ᱞᱟᱹᱜᱤᱫ ᱛᱮ ᱵᱮᱣᱦᱟᱨ ᱟᱠᱟᱫᱟ᱾ ᱤ-ᱦᱟᱥᱯᱟᱛᱟᱞ, ᱱᱚᱣᱟ ᱮᱯᱞᱤᱠᱮᱥᱚᱱ ᱫᱚ ᱫᱟᱢᱟᱱ ᱯᱚᱨᱤᱥᱮᱵᱟᱭ ᱮᱢᱟ, ᱡᱮᱞᱮᱠᱟ ᱚᱱᱞᱟᱭᱤᱱ ᱨᱮᱡᱤᱥᱴᱨᱮᱥᱚᱱ, ᱯᱷᱤᱡᱽ ᱮᱢᱚᱜ, ᱮᱯᱚᱭᱮᱱᱴᱢᱮᱱᱴ ᱦᱟᱛᱟᱣ, ᱚᱱᱞᱟᱭᱤᱱ ᱰᱟᱭᱜᱚᱱᱚᱥᱴᱤᱠ ᱨᱤᱯᱳᱨᱴ, ᱚᱱᱞᱟᱭᱤᱱ ᱛᱮ ᱢᱟᱭᱟᱢ ᱞᱟᱹᱜᱤᱫ ᱠᱷᱚᱡᱽ ᱠᱷᱚᱵᱚᱨ ᱮᱢᱟᱱ ᱠᱚ᱾ ᱰᱤᱡᱤᱴᱟᱞ ᱦᱟᱡᱽᱨᱟ, 2015 ᱥᱟᱞ ᱨᱮᱭᱟᱜ 1 ᱡᱩᱞᱟᱭ ᱨᱮ ᱥᱤᱨᱟᱹ ᱢᱚᱱᱛᱨᱤ ᱱᱚᱨᱮᱱᱫᱨᱚ ᱢᱳᱫᱤ ᱡᱤᱭᱟᱜ ᱟᱹᱭᱩᱨ ᱛᱮ attendance.gov.in ᱪᱟᱹᱞᱩ ᱟᱠᱟᱱᱟ᱾ ᱱᱚᱣᱟ ᱛᱮ ᱡᱚᱛᱷᱟᱛ ᱚᱠᱛᱚ ᱱᱟᱹᱯᱤᱛ ᱥᱚᱨᱠᱟᱨᱤ ᱪᱟᱹᱠᱨᱤᱭᱟᱱ ᱠᱚᱣᱟᱜ ᱦᱟᱹᱡᱽᱨᱟᱹ ᱨᱮᱠᱚᱨᱰ ᱫᱚᱦᱚ᱾ ᱱᱚᱣᱟ ᱩᱫᱽᱡᱳᱜᱽ ᱛᱟᱞᱟᱛᱮ ᱫᱤᱞᱞᱤ ᱨᱮᱱᱟᱜ ᱛᱟᱞᱢᱟ ᱥᱚᱨᱠᱟᱨᱤ ᱚᱯᱷᱤᱥ ᱨᱮ ᱵᱟᱭᱳᱢᱮᱴᱨᱤᱠ ᱮᱴᱮᱱᱰᱮᱱᱥ ᱥᱤᱥᱴᱮᱢ ᱡᱚᱛᱷᱟᱛᱟᱱ ᱛᱟᱞᱟᱛᱮ ᱪᱟᱹᱞᱩ ᱞᱮᱱᱟ᱾ ᱵᱮᱠ ᱮᱱᱰ ᱰᱤᱡᱤᱴᱟᱭᱡᱮᱥᱚᱱ, ᱱᱚᱣᱟ ᱛᱮ ᱵᱞᱮᱠ ᱢᱟᱱᱤ ᱪᱟᱵᱟ ᱠᱟᱜ ᱞᱟᱹᱜᱤᱫ ᱛᱮ ᱵᱷᱟᱨᱚᱛ ᱨᱮ 2016 ᱥᱟᱞ ᱨᱮᱭᱟᱜ ᱵᱟᱡᱮᱴ ᱨᱮ ᱠᱚᱨ ᱯᱷᱟᱸᱠᱤ ᱟᱴᱠᱟᱣ ᱞᱟᱹᱜᱤᱫ ᱛᱮ ᱰᱮᱴᱟ ᱮᱱᱟᱞᱤᱴᱤᱠ ᱵᱮᱣᱦᱟᱨ ᱥᱟᱶᱛᱮ 11ᱴᱤ ᱯᱨᱚᱡᱩᱠᱛᱤ ᱩᱪᱷᱟᱹᱱ ᱞᱮᱱᱟ᱾ ᱠᱟᱹᱨᱤᱜᱚᱨ ᱩᱫᱽᱡᱳᱜᱽ ᱛᱟᱞᱟᱛᱮ ᱵᱷᱟᱨᱚᱛ ᱫᱤᱥᱚᱢ ᱨᱮ 550ᱴᱤ ᱪᱟᱹᱥᱤ ᱵᱟᱡᱟᱨ ᱠᱚ ᱡᱚᱲᱟᱣ ᱞᱟᱹᱜᱤᱫ ᱯᱚᱨᱤᱠᱚᱞᱯᱚᱱᱟ ᱦᱟᱛᱟᱣ ᱞᱮᱱᱟ᱾ ᱱᱟᱜᱟᱨᱤᱭᱟᱹ ᱠᱚᱣᱟᱜ ᱰᱤᱡᱤᱴᱟᱞ ᱟᱹᱭᱫᱟᱹᱨᱟᱱ ᱥᱩᱵᱤᱫᱷᱟ᱾ ᱱᱚᱣᱟᱛᱮ ᱱᱟᱜᱟᱨᱤᱭᱟᱹ ᱠᱚ ᱟᱠᱚᱣᱟᱜ ᱫᱟᱢᱟᱱ ᱱᱚᱛᱷᱤ, ᱢᱮᱱᱫᱚ PAN card, passport, marksheet, driving licence, Aadhaar card, degree certificate ᱮᱢᱟᱱ ᱠᱚ ᱰᱤᱡᱤᱴᱟᱞ ᱛᱟᱞᱟᱛᱮ ᱥᱟᱧᱪᱟᱣ ᱨᱮ ᱜᱚᱲᱚᱭ ᱮᱢᱟ᱾ BPO, ᱢᱮᱱᱫᱚ ᱵᱤᱡᱽᱱᱮᱥ ᱯᱨᱚᱥᱮᱥ ᱟᱣᱩᱴᱥᱳᱨᱥᱤᱝ᱾ ᱛᱟᱞᱢᱟ ᱥᱚᱨᱠᱟᱨᱟᱜ ᱡᱩᱫᱟᱹ ᱡᱩᱫᱟᱹ ᱯᱚᱱᱚᱛ ᱨᱮ BPO ᱨᱮᱭᱟᱜ 28,000 ᱴᱤ ᱥᱤᱴ ᱛᱮᱭᱟᱨᱚᱜᱼᱟ ᱟᱨ ᱯᱚᱱᱚᱛ ᱨᱮᱭᱟᱜ ᱥᱟᱱᱟᱢ ᱯᱚᱧᱪᱟᱭᱮᱛ ᱨᱮ ᱠᱚᱢ ᱨᱮᱭᱟᱜ ᱢᱤᱫᱴᱟᱝ ᱠᱚᱢᱚᱱ ᱥᱟᱨᱵᱷᱤᱥ ᱥᱮᱱᱴᱟᱨ ᱛᱮᱭᱟᱨ ᱨᱮᱱᱟᱜ ᱯᱚᱨᱤᱠᱚᱞᱯᱚᱱᱟᱭ ᱦᱟᱛᱟᱣ ᱟᱠᱟᱫᱟ᱾ ᱜᱨᱟᱢᱤᱱ ᱵᱷᱟᱨᱚᱛ ᱰᱤᱡᱤᱴᱟᱞ ᱵᱷᱟᱨᱚᱛ ᱥᱟᱶᱛᱮ ᱡᱚᱯᱲᱟᱣ ᱠᱟᱜ ᱞᱟᱹᱜᱤᱫ ᱛᱮ ᱵᱷᱟᱨᱚᱛ ᱥᱚᱨᱠᱟᱨ ᱜᱩᱜᱩᱞ, ᱢᱟᱭᱠᱨᱳᱥᱚᱯᱷᱴ ᱟᱨ ᱨᱮᱰᱤᱯ ᱥᱟᱶᱛᱮ ᱤᱢᱮᱞ ᱯᱚᱨᱤᱥᱮᱵᱟ ᱮᱢᱟ ᱟᱠᱟᱫ ᱠᱚ ᱱᱟᱜᱟᱨᱤᱭᱟᱹ ᱠᱚ ᱴᱚᱴᱷᱟᱣᱟᱨᱤ ᱯᱟᱹᱨᱥᱤ ᱛᱮ ᱤᱢᱮᱞ ᱴᱷᱤᱠᱟᱹᱱᱟ ᱮᱢ ᱞᱟᱹᱜᱤᱫ ᱛᱮ ᱵᱟᱫᱽᱫᱷᱚ ᱟᱠᱟᱫ ᱠᱚᱣᱟ᱾ Data exchange technology private limited ᱫᱚ ᱰᱮᱴᱟ ᱢᱮᱞ ᱧᱩᱛᱩᱢ ᱛᱮ ᱡᱮᱜᱮᱛ ᱨᱮ ᱯᱳᱭᱞᱳ ᱵᱤᱱᱟᱹ ᱜᱚᱱᱚᱝ ᱛᱮ ᱯᱟᱹᱨᱥᱤ ᱤᱢᱮᱞ ᱴᱷᱤᱠᱟᱹᱱᱟᱭ ᱮᱢ ᱟᱠᱟᱫ ᱠᱚᱣᱟ, ᱡᱟᱦᱟᱸ ᱫᱚ ᱯᱩᱱᱭᱟᱹ ᱵᱷᱟᱨᱚᱛ ᱫᱤᱥᱚᱢ ᱨᱮᱭᱟᱜ ᱯᱟᱹᱨᱥᱤ ᱛᱮ ᱤᱝᱨᱮᱡᱤ ᱛᱮ ᱤᱢᱮᱞ ID ᱛᱮᱭᱟᱨᱚᱜᱼᱟ᱾ ᱥᱟᱶᱛᱮ ᱯᱮᱭᱟ ᱵᱤᱫᱮᱥᱤ ᱯᱟᱹᱨᱥᱤ, ᱢᱮᱱᱫᱚ ᱟᱨᱵᱤ, ᱨᱟᱥᱤᱭᱟᱱ ᱟᱨ ᱪᱤᱱᱟ᱾ ᱚᱠᱛᱚ ᱥᱟᱶ ᱥᱟᱶᱛᱮ 22 ᱴᱤ ᱯᱟᱹᱨᱥᱤ ᱛᱮ ᱤᱢᱮᱞ ᱯᱚᱨᱤᱥᱮᱵᱟ ᱰᱮᱴᱟ ᱮᱠᱥᱪᱮᱧᱡᱽ ᱴᱮᱠᱱᱳᱞᱚᱡᱤ ᱛᱮ ᱚᱯᱷᱟᱨᱚᱜᱼᱟ᱾ India Business Promotion Scheme, business process outsourcing ᱟᱨ information technology enabled service sector ᱠᱚ ᱵᱟᱲᱦᱟᱣ ᱞᱟᱹᱜᱤᱫ ᱛᱮ ᱩᱫᱽᱜᱟᱹᱣ ᱵᱟᱠᱷᱨᱟ ᱛᱮ ᱰᱤᱡᱟᱭᱤᱱ ᱟᱠᱟᱱᱟ, ᱡᱟᱦᱟᱸ ᱨᱮᱱᱟᱜ ᱵᱟᱡᱮᱴ 493 ᱠᱳᱴᱤ ᱠᱟᱹᱣᱰᱤ᱾ ᱴᱨᱮᱱᱤᱝ ᱵᱟᱨᱮᱛᱮ ᱯᱨᱚᱫᱷᱟᱱ ᱢᱚᱱᱛᱨᱤ ᱫᱤᱥᱟᱹ ᱛᱟᱞᱟᱛᱮ 2,351 ᱠᱳᱴᱤ 38 ᱞᱟᱠᱷ ᱠᱷᱚᱨᱚᱪ ᱠᱟᱛᱮ ᱯᱨᱚᱫᱷᱟᱱ ᱢᱚᱱᱛᱨᱤ ᱜᱨᱟᱢᱤᱱ ᱰᱤᱡᱤᱴᱟᱞ ᱥᱮᱪᱮᱫ ᱯᱟᱥᱱᱟᱣ ᱠᱚ ᱠᱚᱨᱟᱣ ᱞᱮᱫᱼᱟ᱾ PMG ᱫᱤᱥᱟᱹ ᱫᱚ ᱦᱩᱭᱩᱜ ᱠᱟᱱᱟ ᱰᱤᱡᱤᱴᱟᱞ ᱤᱱᱰᱤᱭᱟ ᱯᱨᱳᱜᱨᱟᱢ ᱟᱣᱛᱟ ᱨᱮᱱᱟᱜ ᱢᱤᱫ ᱩᱫᱽᱡᱳᱜᱽ, ᱡᱟᱦᱟᱸ ᱫᱚ ᱥᱤᱨᱟᱹ ᱢᱚᱱᱛᱨᱤ ᱜᱨᱟᱢᱤᱱ ᱰᱤᱡᱤᱴᱟᱞ ᱥᱮᱪᱮᱫ ᱯᱟᱥᱱᱟᱣ ᱨᱮᱭᱟᱜ ᱢᱩᱲᱩᱫ ᱡᱚᱥ ᱫᱚ ᱛᱟᱦᱮᱸ ᱠᱟᱱᱟ ᱵᱷᱟᱨᱚᱛ ᱡᱟᱠᱟᱛ ᱟᱛᱩ ᱚᱲᱟᱜ ᱮᱞᱟᱠᱟ ᱨᱮᱱ 6 ᱠᱳᱴᱤ ᱦᱚᱲ ᱠᱚ ᱰᱤᱡᱤᱴᱟᱞ ᱞᱮᱠᱟᱛᱮ ᱥᱮᱪᱮᱫ ᱠᱚ᱾ ᱢᱤᱢᱤᱫ ᱜᱚᱴᱟᱝ ᱵᱟᱠᱷᱳᱞ ᱠᱷᱚᱱ ᱢᱤᱫ ᱦᱚᱲ ᱨᱟᱹᱥᱤᱭᱟᱹ ᱠᱚᱵᱷᱟᱨ ᱠᱟᱛᱮ 100 ᱨᱮ ᱟᱛᱩ ᱨᱮᱱ 40 ᱵᱟᱠᱷᱳᱞ ᱴᱷᱮᱱ ᱥᱮᱴᱮᱨᱚᱜ᱾ ᱰᱤᱡᱤᱴᱟᱞ ᱤᱱᱰᱤᱭᱟ ᱨᱮᱭᱟᱜ ᱡᱚᱥ ᱠᱚ᱾ ᱰᱤᱡᱤᱴᱟᱞ ᱤᱱᱰᱤᱭᱟ ᱨᱮᱭᱟᱜ ᱯᱷᱮᱰᱟᱛ ᱡᱚᱥ ᱠᱚᱫᱚ ᱦᱩᱭᱱᱟ, ᱢᱤᱫ, ᱥᱟᱱᱟᱢ ᱜᱨᱟᱢ ᱯᱚᱧᱪᱟᱭᱮᱛ ᱨᱮ ᱪᱮᱛᱟᱱ ᱛᱷᱚᱠ ᱨᱮᱱᱟᱜ ᱤᱱᱴᱟᱨᱱᱮᱴ ᱥᱟᱨᱵᱷᱟᱨ ᱠᱟᱜ᱾ ᱵᱟᱨ, ᱥᱟᱱᱟᱢ ᱟᱛᱩ ᱚᱲᱟᱜ ᱮᱞᱟᱠᱟ ᱠᱚᱨᱮ ᱠᱚᱢᱚᱱ ᱥᱟᱨᱵᱷᱤᱥ ᱥᱮᱱᱴᱟᱨ ᱥᱚᱞᱦᱮ ᱛᱮ ᱮᱢᱟ ᱠᱚ᱾ ᱯᱮ, ᱰᱤᱡᱤᱴᱟᱞ ᱤᱱᱰᱤᱭᱟ ᱫᱚ ᱮᱢᱚᱱ ᱢᱤᱫ ᱞᱮᱠᱟᱱ ᱩᱫᱽᱡᱳᱜᱽ ᱠᱟᱱᱟ, ᱡᱟᱦᱟᱸ ᱨᱮᱫᱚ ᱟᱥᱚᱞ ᱫᱷᱟᱨᱚᱱᱟ ᱟᱨ ᱫᱤᱥ ᱦᱩᱫᱤᱥ ᱠᱚ ᱡᱩᱢᱤᱫ ᱠᱟᱜᱼᱟ᱾ ᱯᱩᱱ, ᱰᱤᱡᱤᱴᱟᱞ ᱤᱱᱰᱤᱭᱟ ᱯᱨᱳᱜᱨᱟᱢ ᱫᱚ ᱟᱭᱢᱟ ᱥᱠᱤᱢ ᱪᱮᱛᱟᱱ ᱱᱟᱣᱟ ᱜᱟᱨ ᱛᱮᱭ ᱢᱮᱫ ᱞᱩᱛᱩᱨ ᱟᱠᱟᱫᱟ, ᱡᱟᱦᱟᱸ ᱫᱚ ᱢᱤᱫ ᱛᱮ ᱜᱟᱱᱛᱷᱟᱲ ᱠᱟᱛᱮ ᱮᱯᱞᱟᱭ ᱫᱟᱲᱮ ᱜᱟᱱᱚᱜᱼᱟ᱾ ᱰᱤᱡᱤᱴᱟᱞ ᱤᱱᱰᱤᱭᱟ ᱢᱤᱥᱚᱱ ᱨᱮᱭᱟᱜ ᱥᱩᱵᱤᱫᱷᱟ ᱠᱚ᱾ ᱢᱤᱫ, ᱰᱤᱡᱤᱴᱟᱞ ᱤᱱᱰᱤᱭᱟ ᱟᱭᱩᱨ ᱛᱮ ᱤ-ᱜᱚᱵᱷᱚᱨᱱᱮᱱᱥ ᱵᱟᱨᱮᱛᱮ ᱤᱞᱮᱠᱴᱨᱚᱱᱤᱠᱥ ᱮᱢ ᱮᱯᱮᱢ ᱵᱟᱲᱦᱟᱣ ᱟᱠᱟᱱᱟ᱾ ᱵᱟᱨ, 274,246 ᱠᱤᱞᱳᱢᱤᱴᱟᱨ ᱨᱮᱭᱟᱜ ᱢᱤᱫ ᱚᱯᱴᱤᱠᱮᱞ ᱯᱷᱟᱭᱵᱟᱨ ᱱᱮᱴᱣᱟᱨᱠ ᱵᱷᱟᱨᱚᱛ ᱱᱮᱴ ᱯᱨᱳᱜᱨᱟᱢ ᱟᱣᱛᱟᱨᱮ 1,15,000 ᱪᱮᱛᱟᱱ ᱜᱨᱟᱢ ᱯᱚᱧᱪᱟᱭᱮᱛ ᱠᱚᱭ ᱡᱚᱯᱲᱟᱣ ᱟᱠᱟᱱᱟ᱾ ᱯᱮ, ᱵᱷᱟᱨᱚᱛ ᱥᱚᱨᱠᱟᱨᱟᱜ ᱱᱮᱥᱚᱱᱟᱞ ᱤ-ᱜᱚᱵᱷᱚᱨᱱᱮᱱᱥ ᱯᱨᱚᱡᱮᱠᱴ ᱟᱣᱛᱟᱨᱮ ᱢᱤᱫ ᱠᱚᱢᱚᱱ ᱥᱟᱨᱵᱷᱤᱥ ᱥᱮᱱᱴᱟᱨ ᱛᱮᱭᱟᱨ ᱟᱠᱟᱫᱟ, ᱡᱟᱦᱟᱸ ᱫᱚ ᱛᱚᱛᱛᱷᱚ ᱟᱨ ᱡᱳᱜᱟᱡᱳᱜᱽ ᱠᱟᱨᱤᱜᱚᱨᱤ ᱮᱠᱥᱮᱥ ᱮ ᱮᱢᱟ᱾ ᱠᱚᱢᱯᱤᱭᱩᱴᱟᱨ ᱟᱨ ᱤᱱᱴᱟᱨᱱᱮᱴ ᱵᱮᱣᱦᱟᱨ ᱛᱟᱞᱟᱛᱮ CSC ᱠᱚᱦᱚᱸ ᱤ-ᱜᱚᱵᱷᱚᱨᱱᱮᱱᱥ, ᱥᱮᱪᱮᱫ, ᱦᱚᱲᱢᱚ ᱥᱟᱶᱦᱟᱨ, ᱴᱮᱞᱤᱢᱮᱰᱤᱥᱤᱱ ᱮᱢᱟᱱ ᱥᱚᱨᱠᱟᱨᱤ ᱵᱮᱥᱚᱨᱠᱟᱨᱤ ᱯᱚᱨᱤᱥᱮᱵᱟ ᱢᱟᱞᱴᱤᱢᱮᱰᱤᱭᱟᱭ ᱥᱟᱨᱵᱷᱟᱨᱟ᱾ ᱯᱩᱱ, ᱥᱳᱞᱟᱨ ᱞᱟᱭᱴᱤᱝ, ᱢᱮᱱᱫᱚ ᱵᱮᱲᱟ ᱛᱟᱨᱟᱥ ᱢᱟᱨᱥᱟᱞ, LED assembly unit, sanitary napkin ᱛᱮᱭᱟᱨ ᱤᱭᱩᱱᱤᱴ ᱥᱟᱶᱛᱮ ᱣᱟᱭᱯᱷᱟᱭ ᱪᱳᱯᱟᱞ ᱞᱮᱠᱟᱱ ᱥᱟᱡᱟᱣ ᱥᱟᱯᱲᱟᱣ ᱠᱟᱛᱮ ᱵᱮᱨᱮᱫ ᱨᱟᱠᱟᱵ᱾ ᱢᱚᱬᱮ, ᱤᱱᱴᱟᱨᱱᱮᱴ ᱰᱮᱴᱟ ᱯᱚᱨᱤᱥᱮᱵᱟ ᱥᱟᱨᱵᱷᱟᱨ ᱞᱟᱹᱜᱤᱫ ᱛᱮ ᱢᱤᱫ ᱢᱩᱞ ᱦᱟᱹᱛᱭᱟᱹᱨ ᱞᱮᱠᱟᱛᱮ ᱵᱮᱣᱦᱟᱨᱚᱜᱼᱟ, ᱟᱨ ᱡᱟᱦᱟᱸ ᱨᱮ ᱤᱱᱴᱟᱨᱱᱮᱴ 100% ᱵᱷᱟᱜᱽ ᱥᱮᱴᱮᱨᱚᱜ ᱠᱟᱱᱟ᱾ ᱰᱤᱡᱤᱴᱟᱞ ᱤᱱᱰᱤᱭᱟ ᱢᱤᱥᱚᱱ ᱨᱮᱭᱟᱜ ᱚᱨᱥᱚᱝ ᱠᱚ᱾ 2015 ᱥᱟᱞ ᱨᱮᱭᱟᱜ 1 ᱡᱩᱞᱟᱭ ᱦᱤᱞᱳᱜ ᱵᱷᱟᱨᱚᱛ ᱨᱤᱱᱤᱡ ᱥᱤᱨᱟᱹ ᱢᱚᱱᱛᱨᱤ ᱱᱚᱨᱮᱱᱫᱨᱚ ᱢᱳᱫᱤᱡᱤ ᱫᱤᱞᱞᱤ ᱨᱮ ᱰᱤᱡᱤᱴᱟᱞ ᱤᱱᱰᱤᱭᱟ ᱦᱟᱯᱛᱟ ᱩᱰᱷᱟᱹᱣ ᱟᱠᱷᱲᱟ ᱨᱮ ᱵᱷᱟᱨᱚᱛ ᱟᱨ ᱵᱤᱫᱮᱥ ᱨᱮᱱ CEO ᱱᱚᱣᱟ ᱩᱫᱽᱫᱳᱜᱽ ᱞᱟᱹᱜᱤᱫ ᱛᱮ 224,05,000 ᱠᱟᱹᱣᱰᱤ ᱠᱚ ᱵᱤᱱᱤᱭᱳᱜᱟ, ᱡᱟᱦᱟᱸ ᱫᱚ ᱥᱢᱟᱨᱴᱯᱷᱳᱱ ᱟᱨ ᱤᱱᱴᱟᱨᱱᱮᱴ ᱛᱮᱭᱟᱨ ᱨᱮ ᱵᱮᱣᱦᱟᱨᱚᱜᱼᱟ᱾ ᱚᱱᱟᱛᱮ ᱵᱷᱟᱨᱚᱛ ᱨᱮ ᱠᱟᱹᱢᱤ ᱴᱷᱟᱶ ᱛᱮᱭᱟᱨ ᱥᱟᱶᱛᱮ ᱵᱤᱫᱮᱥ ᱠᱷᱚᱱ ᱟᱹᱜᱩᱭ ᱠᱷᱚᱨᱚᱪ ᱠᱚᱢᱟᱣ ᱨᱮᱭᱟᱜ ᱠᱚ ᱥᱚᱦᱮᱫᱟ᱾ ᱥᱤᱞᱤᱠᱚᱱ ᱵᱷᱮᱞᱤ, ᱥᱟᱱ ᱡᱳᱱᱥ, ᱠᱮᱞᱤᱯᱷᱳᱨᱱᱤᱭᱟ ᱨᱮᱱ ᱟᱹᱜᱩᱣᱟᱹᱱ ᱠᱚ 2015 ᱥᱟᱞ ᱨᱮᱭᱟᱜ ᱥᱮᱯᱴᱮᱢᱵᱚᱨ ᱨᱮ ᱢᱳᱫᱤᱡᱤᱭᱟᱜ ᱥᱟᱸᱜᱷᱟᱨ ᱚᱠᱛᱮ ᱰᱤᱡᱤᱴᱟᱞ ᱤᱱᱰᱤᱭᱟ ᱨᱮ ᱟᱠᱚᱣᱟᱜ ᱥᱟᱭ ᱠᱚ ᱮᱢ ᱞᱮᱫᱼᱟ᱾ ᱯᱷᱮᱥᱵᱩᱠ ᱨᱮᱱ CEO mark ᱡᱩᱜᱟᱨᱵᱟᱨᱜ ᱰᱤᱡᱤᱴᱟᱞ ᱤᱱᱰᱤᱭᱟ ᱨᱮ ᱥᱟᱭ ᱮᱢ ᱠᱟᱛᱮ ᱟᱭᱟᱜ ᱯᱨᱚᱯᱷᱟᱭᱤᱞ ᱯᱤᱠᱪᱟᱨ ᱮ ᱵᱚᱫᱚᱞ ᱞᱮᱫᱟ᱾ ᱥᱟᱶᱛᱮ ᱯᱷᱮᱥᱵᱩᱠ ᱨᱮ ᱢᱤᱫ ᱪᱮᱱ ᱮ ᱮᱦᱚᱵ ᱞᱮᱫᱟ ᱟᱨ ᱣᱟᱭᱯᱷᱟᱭ ᱦᱚᱴᱥᱯᱚᱴ ᱠᱚᱨᱮ ᱠᱟᱹᱢᱤ ᱞᱟᱹᱜᱤᱫ ᱠᱟᱛᱷᱟᱭ ᱮᱢ ᱞᱮᱫᱼᱟ᱾ ᱢᱟᱭᱠᱨᱳᱥᱚᱯᱷᱴ ᱵᱷᱟᱨᱚᱛ ᱨᱮᱱᱟᱜ 5 ᱞᱟᱠᱷ ᱟᱛᱩ ᱨᱮ ᱵᱨᱚᱰᱵᱮᱱᱰ ᱡᱚᱲᱟᱣ ᱞᱟᱹᱜᱤᱫ ᱛᱮ ᱟᱨ ᱰᱮᱴᱟ ᱥᱴᱳᱨ ᱛᱟᱞᱟᱛᱮ ᱟᱭᱢᱟ ᱠᱞᱟᱣᱩᱰ ᱦᱟᱵ ᱞᱟᱹᱜᱤᱫ ᱮ ᱨᱮᱵᱮᱱ ᱟᱠᱟᱱᱟ᱾ 2017 ᱥᱟᱞ ᱛᱮ ᱵᱷᱟᱨᱚᱛ ᱨᱮ ᱤᱱᱴᱟᱨᱱᱮᱴ ᱨᱟᱹᱥᱤᱭᱟᱹ ᱠᱚ 500 ᱢᱤᱞᱤᱭᱚᱱ ᱠᱷᱚᱱ ᱦᱚᱲ ᱠᱚ ᱵᱟᱲᱦᱟᱣ ᱟᱠᱟᱱᱟ᱾ ᱟᱛᱩ ᱚᱲᱟᱜ ᱮᱞᱟᱠᱟ ᱨᱮ ᱯᱨᱟᱭ 12,000 ᱴᱤ ᱯᱳᱥᱴ ᱚᱯᱷᱤᱥ ᱨᱮᱭᱟᱜ ᱪᱟᱸᱜᱟ ᱠᱚ ᱤᱞᱮᱠᱴᱨᱚᱱᱤᱠᱥ ᱞᱮᱠᱟᱛᱮ ᱡᱚᱯᱲᱟᱣ ᱟᱠᱟᱱᱟ᱾ ᱢᱮᱠ ᱤᱱ ᱤᱱᱰᱤᱭᱟ ᱩᱫᱽᱡᱳᱜᱽ ᱛᱟᱞᱟᱛᱮ ᱵᱷᱟᱨᱚᱛ ᱨᱮᱭᱟᱜ ᱤᱞᱮᱠᱴᱨᱚᱱᱤᱠᱥ ᱛᱮᱭᱟᱨ ᱨᱮᱭ ᱩᱛᱱᱟᱹᱣ ᱟᱠᱟᱫᱟ᱾ ᱰᱤᱡᱤᱴᱟᱞ ᱤᱱᱰᱤᱭᱟᱣᱟᱜ ᱯᱚᱨᱤᱠᱚᱞᱯᱚᱱᱟ 2025 ᱵᱷᱤᱛᱤᱨ ᱛᱮ GDP 1 trillion dollar ᱫᱷᱟᱹᱵᱤᱡ ᱵᱟᱲᱦᱟᱣ ᱫᱟᱲᱮᱭᱟᱜᱼᱟ᱾ ᱰᱤᱡᱤᱴᱟᱞ ᱤᱱᱰᱤᱭᱟ ᱫᱚ ᱦᱚᱲᱢᱚ ᱥᱟᱶᱟᱨ ᱟᱨ ᱥᱮᱪᱮᱫ ᱠᱷᱟᱛ ᱨᱮᱦᱚᱸᱭ ᱩᱛᱱᱟᱹᱣ ᱟᱠᱟᱫᱟ᱾ ᱰᱤᱡᱤᱴᱟᱞ ᱤᱱᱰᱤᱭᱟ ᱨᱮᱭᱟᱜ ᱪᱮᱞᱮᱧᱡᱽ ᱠᱚ᱾ ᱫᱤᱱᱟᱹᱢ ᱤᱱᱴᱟᱨᱱᱮᱴ ᱜᱚᱛᱤ ᱥᱟᱶᱛᱮ ᱣᱟᱭᱯᱷᱟᱭ ᱦᱚᱴᱥᱯᱚᱴ ᱮᱴᱟᱜ ᱩᱛᱱᱟᱹᱣ ᱫᱤᱥᱚᱢ ᱠᱷᱚᱱ ᱵᱟᱹᱭ ᱜᱮᱭᱟ᱾ ᱰᱤᱡᱤᱴᱟᱞ ᱯᱨᱚᱡᱩᱠᱛᱤ ᱞᱟᱹᱜᱤᱫ ᱛᱮ ᱯᱟᱹᱨᱩᱠᱷᱤᱭᱟᱹ ᱦᱚᱲ ᱨᱮᱱᱟᱜ ᱟᱱᱟᱴ ᱧᱮᱞᱚᱜ ᱠᱟᱱᱟ᱾ ᱰᱤᱡᱤᱴᱟᱞ ᱵᱮᱣᱦᱟᱨ ᱠᱚᱣᱟᱜ ᱥᱮᱪᱮᱫ ᱨᱮᱱᱟᱜ ᱚᱵᱷᱟᱵᱽ᱾ ᱰᱤᱡᱤᱴᱟᱞ ᱵᱟᱨᱮᱛᱮ ᱵᱟᱲᱦᱟᱣ ᱠᱟᱱ ᱵᱟᱹᱲᱤᱡ ᱠᱟᱹᱢᱤ ᱨᱮ ᱯᱚᱨᱤᱠᱠᱷᱟ ᱱᱤᱨᱤᱠᱠᱷᱚᱱ ᱵᱟᱨᱮᱛᱮ 1 ᱢᱤᱞᱤᱭᱚᱱ ᱥᱟᱭᱵᱟᱨ ᱱᱤᱨᱟᱯᱚᱛᱛᱟ ᱮᱠᱥᱯᱟᱨᱴ ᱠᱚ ᱥᱚᱱᱫᱷᱟᱱ ᱠᱚ᱾ ᱟᱭᱢᱟ ᱞᱮᱠᱟᱱ ᱦᱩᱰᱤᱧ ᱟᱨ ᱛᱟᱞᱢᱟ ᱥᱤᱞᱯᱚ ᱠᱚ ᱱᱚᱣᱟ ᱥᱚᱥᱚᱱᱚᱜ ᱯᱨᱚᱡᱩᱠᱛᱤ ᱥᱟᱶᱛᱮ ᱠᱷᱟᱯ ᱠᱷᱟᱣᱟᱣ ᱛᱮ ᱟᱭᱢᱟ ᱞᱟᱹᱲᱦᱟᱹᱭ ᱦᱩᱭᱩᱜᱼᱟ᱾ ᱮᱱᱛᱮ ᱨᱮᱦᱚᱸ ᱢᱩᱪᱟᱹᱫ ᱨᱮ ᱱᱚᱣᱟ ᱜᱮ ᱞᱟᱹᱭ ᱦᱩᱭᱩᱜ ᱠᱟᱱᱟ, ᱵᱷᱟᱨᱚᱛ ᱥᱚᱨᱠᱟᱨᱟᱜ ᱱᱚᱣᱟ ᱫᱟᱢᱟᱱ ᱠᱩᱠᱢᱩ ᱥᱟᱹᱜᱩᱱ ᱞᱟᱹᱜᱤᱫ ᱛᱮ ᱥᱟᱱᱟᱢ ᱠᱚᱜᱮ ᱰᱤᱡᱤᱴᱟᱞ ᱤᱱᱰᱤᱭᱟ ᱟᱨᱦᱚᱸ ᱞᱟᱯᱷᱟᱝ ᱥᱮᱱ ᱢᱟᱲᱟᱝ ᱤᱫᱤ ᱨᱮᱭᱟᱜ ᱵᱚ ᱠᱤᱨᱭᱟᱹ ᱦᱟᱛᱟᱣ ᱢᱟ᱾ ᱟᱸᱡᱚᱢ ᱠᱮᱫ ᱛᱟᱵᱚᱱ ᱟᱯᱮ ᱰᱤᱡᱤᱴᱟᱞ ᱤᱱᱰᱤᱭᱟ ᱢᱤᱥᱚᱱ ᱵᱟᱵᱚᱫ ᱛᱮ ᱛᱷᱩᱛᱤ, ᱛᱷᱩᱛᱤ ᱠᱮᱫᱟᱭ ᱜᱩᱨᱩᱯᱚᱫᱚ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱪᱩᱲᱟᱢᱚᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱥᱩᱨᱚᱡᱚᱱᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱥᱚᱢᱟᱡᱽ ᱨᱮᱭᱟᱜ ᱦᱟᱺᱰᱤ ᱯᱟᱹᱣᱨᱟᱹ ᱵᱮᱵᱚᱦᱟᱨ ᱟᱨ ᱱᱤᱛᱚᱜᱟᱜ ᱦᱚᱵᱤᱜᱚᱛ ᱵᱟᱵᱚᱫ ᱛᱮ ᱥᱩᱨᱚᱛᱚᱱ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱥᱤᱛᱟᱨᱟᱱᱤ ᱦᱟᱸᱥᱫᱟ ᱥᱟᱶᱛᱮᱱ ᱠᱚᱣᱟᱜ ᱦᱮᱲᱦᱮᱫ ᱥᱮᱨᱮᱧ᱾ ᱥᱮᱨᱮᱧ ᱨᱮᱫᱚ ᱥᱤᱛᱟᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱥᱤᱛᱟᱹᱨᱟᱱᱤ ᱦᱟᱸᱥᱫᱟ ᱥᱟᱶᱛᱮᱱ ᱠᱚᱣᱟᱜ ᱦᱮᱲᱦᱮᱫ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾